ᱪᱮᱫ ᱥᱤᱛᱩᱝ ᱠᱟᱱᱟ ᱵᱟᱵᱟᱨᱮ, ᱯᱩᱨᱟᱹ ᱡᱟᱨᱟᱞ ᱡᱟᱨᱟᱞ ᱥᱤᱛᱩᱝ᱾ ᱢᱤᱫ ᱫᱤᱱ ᱞᱟᱦᱟ ᱫᱟᱜ ᱠᱮᱫᱟᱭ ᱟᱞᱮ ᱥᱮᱫ, ᱟᱨ ᱢᱟᱱᱮ ᱵᱮᱥᱤ ᱡᱳᱨ ᱛᱮᱫᱚ ᱵᱟᱭ ᱫᱟᱜ ᱠᱟᱫᱟ, ᱚᱱᱟ ᱨᱮᱱᱟᱜ ᱟᱨᱚ ᱯᱩᱨᱟᱹ ᱜᱩᱢᱴᱟᱹᱱᱤ ᱵᱩᱡᱷᱟᱹᱜ ᱠᱟᱱᱟ᱾ ᱱᱩᱭ ᱪᱟᱞᱟᱜ ᱠᱟᱱᱟᱭ ᱥᱤᱛᱩᱝ ᱥᱤᱛᱩᱝ ᱯᱩᱨᱟᱹ᱾ ᱡᱟ ᱜᱚᱨᱚᱢ ᱠᱟᱱᱟ ᱥᱮ, ᱠᱟᱹᱢᱤ ᱢᱟ ᱪᱟᱞᱟᱜ ᱜᱮ ᱦᱩᱭᱩᱜᱼᱟ, ᱡᱟᱦᱟᱸ ᱛᱤᱱᱟᱹᱜ ᱥᱤᱛᱩᱝ ᱜᱚᱨᱚᱢ, ᱠᱚᱨᱟᱣ ᱛᱮᱱᱟᱜ ᱪᱮᱫ ᱦᱚᱸ ᱵᱟᱹᱱᱩᱜᱼᱟ, ᱥᱚᱢᱚᱭ ᱨᱮ ᱠᱟᱹᱢᱤ ᱦᱩᱭᱩᱜᱼᱟ᱾ ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱛᱚ ᱥᱮᱛᱟᱜ ᱥᱮᱛᱟᱜ ᱜᱮ ᱵᱷᱤᱰᱤᱭᱳᱧ ᱥᱩᱨᱩᱭᱮᱫᱟ᱾ ᱛᱚ ᱪᱮᱫᱟᱜ ᱥᱮ ᱠᱷᱩᱵ ᱥᱮᱛᱟᱜ ᱨᱮᱜᱮ ᱵᱮᱨᱮᱫ ᱦᱩᱭᱩᱜ ᱠᱟᱱ ᱛᱤᱧᱟᱹ, ᱠᱚᱨᱟᱣ ᱛᱮᱱᱟᱜ ᱪᱮᱫ ᱦᱚᱸ ᱵᱟᱹᱪᱩᱜᱼᱟ᱾ ᱵᱟᱹᱵᱩ ᱛᱟᱠᱚᱣᱟᱜ ᱥᱠᱩᱞ 6:10 ᱨᱮ ᱯᱨᱟᱨᱛᱷᱚᱱᱟ ᱦᱩᱭᱩᱜ ᱠᱟᱱ ᱛᱟᱠᱚᱣᱟ, ᱢᱟᱱᱮ ᱥᱮᱛᱟᱜ ᱨᱮ ᱵᱮᱨᱮᱫ ᱠᱟᱛᱮ ᱡᱷᱚᱛᱚ ᱠᱤᱪᱷᱩ ᱩᱱᱤ ᱨᱮᱰᱤ᱾ ᱛᱚ ᱱᱤᱛᱚᱜ ᱜᱮ ᱩᱱᱤ ᱥᱠᱩᱞ ᱨᱤᱧ ᱫᱚᱦᱚ ᱦᱚᱴᱚ ᱠᱟᱫᱮᱭᱟ, ᱛᱟᱨᱯᱚᱨᱮ ᱱᱚᱜᱼᱚᱭ ᱵᱷᱤᱰᱤᱭᱳᱧ ᱥᱩᱨᱩᱭᱮᱫᱼᱟ᱾ ᱛᱚ ᱪᱮᱫ ᱦᱚᱸ ᱟᱹᱣᱨᱤᱧ ᱠᱟᱹᱢᱤ ᱛᱤᱧᱟᱹ, ᱠᱷᱟᱹᱞᱤᱧ ᱡᱚᱜ ᱦᱚᱴᱚ ᱠᱟᱫᱟ᱾ ᱡᱚᱜ ᱨᱮᱱᱟᱜ ᱜᱮ ᱴᱟᱭᱤᱢ ᱤᱧ ᱧᱟᱢ ᱟᱠᱟᱫᱼᱟ, ᱪᱮᱫ ᱨᱮᱱᱟᱜ ᱴᱟᱭᱤᱢ ᱦᱚᱸ ᱵᱟᱹᱧ ᱧᱟᱢ ᱟᱠᱟᱫᱼᱟ ᱮᱴᱟᱜ ᱠᱤᱪᱷᱩ ᱠᱚᱨᱟᱣ ᱨᱮᱱᱟᱜ ᱫᱚ᱾ ᱠᱷᱟᱹᱞᱤ ᱵᱟᱹᱵᱩ ᱴᱩᱠᱩ ᱦᱚᱨᱞᱤᱠᱥ ᱟᱨ ᱵᱤᱥᱠᱩᱴ ᱤᱧ ᱮᱢ ᱠᱟᱣᱫᱮᱭᱟ, ᱱᱤᱭᱟᱹ ᱴᱩᱠᱩ ᱜᱮ ᱡᱟ᱾ ᱵᱟᱹᱴᱤ ᱴᱟᱹᱴᱤ ᱪᱮᱫ ᱦᱚᱸ ᱟᱹᱣᱨᱤᱧ ᱜᱟᱥᱟᱣ ᱛᱤᱧᱟᱹ, ᱯᱩᱨᱟᱹ ᱚᱲᱟᱜ ᱠᱚ ᱱᱚᱝᱨᱟ ᱟᱠᱟᱱᱟ, ᱚᱱᱟ ᱠᱚᱦᱚᱸ ᱪᱮᱫ ᱦᱚᱸ ᱟᱹᱣᱨᱤᱧ ᱡᱚᱜ ᱛᱤᱧᱟᱹ᱾ ᱛᱚ ᱴᱷᱤᱠ ᱜᱮᱭᱟ, ᱪᱚᱞᱚ ᱢᱟᱲᱟᱝ ᱥᱮᱫ ᱵᱷᱤᱰᱤᱭᱳ ᱧᱮᱞ ᱛᱮ ᱛᱟᱵᱚᱱ ᱯᱮ, ᱡᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱴᱷᱤᱠ ᱜᱮᱭᱟ, ᱪᱚᱞᱚ ᱢᱟᱲᱟᱝ ᱥᱮᱫ ᱧᱮᱞ ᱛᱮ ᱛᱟᱵᱚᱱ ᱯᱮ᱾ ᱪᱮᱫᱠᱟ ᱜᱚᱨᱚᱢ ᱠᱟᱱᱟ, ᱥᱮᱛᱟᱜ ᱠᱷᱚᱱᱟᱜ ᱜᱮ ᱩᱫᱽᱜᱟᱹᱨᱚᱜ ᱠᱟᱱᱟ᱾ ᱛᱚ ᱜᱟᱛᱮ ᱠᱚ, ᱱᱚᱜᱼᱚᱭ ᱫᱟᱠᱟ ᱩᱛᱩ ᱤᱥᱤᱱ ᱦᱩᱭ ᱠᱟᱛᱮ ᱯᱩᱨᱟᱹᱧ ᱨᱮᱰᱤᱭᱮᱱᱟ ᱱᱤᱛᱚᱜ, ᱯᱷᱨᱮᱥ ᱵᱟᱲᱟ ᱠᱟᱛᱮ᱾ ᱛᱚ ᱪᱮᱫᱟᱜ ᱥᱮ ᱛᱚ ᱠᱟᱹᱢᱤ ᱠᱤᱫᱤᱧ, ᱫᱟᱠᱟ ᱩᱛᱩ ᱤᱥᱤᱱ ᱠᱟᱫᱟ, ᱟᱨ ᱫᱟᱠᱟ ᱚᱲᱟᱜ ᱥᱮᱱ ᱢᱟᱱᱮ ᱜᱮ ᱯᱩᱨᱟᱹ ᱦᱩᱫᱽᱜᱟᱹ ᱛᱮᱢ ᱞᱚᱦᱚᱫ ᱪᱟᱵᱟᱜᱼᱟ᱾ ᱛᱚ ᱯᱷᱨᱮᱥ ᱱᱟᱹᱧ᱾ ᱛᱚ ᱯᱷᱨᱮᱥ ᱵᱟᱲᱟ ᱠᱟᱛᱮ ᱛᱚ ᱱᱚᱜᱼᱚᱭ ᱱᱤᱛᱚᱜ ᱪᱟᱞᱟᱜ ᱠᱟᱱᱟ ᱵᱟᱹᱵᱩ ᱟᱹᱜᱩ᱾ ᱡᱮᱦᱮᱛᱩ ᱩᱱᱠᱩᱣᱟᱜ 6ᱴᱟ 10 ᱨᱮ ᱯᱨᱟᱨᱛᱷᱚᱱᱟ ᱦᱩᱭᱩᱜ ᱠᱟᱱ ᱛᱟᱠᱚᱣᱟ, ᱚᱱᱟ ᱠᱷᱟᱹᱛᱤᱨ 9ᱴᱟ ᱨᱮᱜᱮ ᱠᱚ ᱪᱷᱩᱴᱤᱭᱮᱫ ᱠᱚᱣᱟ᱾ ᱱᱤᱭᱟᱹ ᱠᱚᱴᱟ ᱫᱤᱱ ᱫᱚ ᱦᱟᱸᱜ ᱡᱚᱛᱚ ᱫᱤᱱ ᱚᱱᱠᱟ ᱜᱚᱨᱚᱢ ᱵᱩᱡᱷᱟᱹᱜᱼᱟ, ᱛᱚ ᱞᱚᱜᱚᱱ ᱜᱮᱠᱚ ᱪᱷᱩᱴᱤ ᱠᱚᱣᱟ ᱦᱟᱸᱜ, ᱛᱟᱨᱯᱚᱨᱮ ᱦᱳᱭᱛᱳ ᱟᱥᱛᱮ ᱟᱥᱛᱮ ᱴᱟᱭᱤᱢ ᱫᱚᱠᱚ ᱪᱮᱧᱡᱽ ᱛᱟᱠᱚᱣᱟ᱾ ᱛᱚ ᱱᱚᱣᱟ ᱫᱷᱟᱨᱮ ᱨᱮᱫᱚ ᱵᱟᱹᱵᱩ ᱟᱡ ᱵᱟᱵᱟ ᱢᱮᱱᱟᱭᱟ᱾ ᱛᱚ ᱩᱱᱤ ᱛᱩᱯᱩ ᱦᱟᱛᱟᱲᱚᱜᱼᱟᱭ ᱦᱟᱸᱜ, ᱟᱢ ᱛᱩᱯᱩ ᱦᱟᱛᱟᱲᱚᱜ ᱢᱮ᱾ ᱩᱱᱤ ᱛᱩᱯᱩ ᱦᱟᱛᱟᱲᱚᱜᱼᱟᱭ, ᱤᱧ ᱛᱮᱜᱮ ᱵᱟᱹᱵᱩᱧ ᱟᱹᱜᱩᱭᱮᱭᱟ, ᱛᱟᱨᱯᱚᱨᱮ ᱫᱟᱠᱟᱧ ᱞᱩᱣᱟᱭᱟ ᱦᱮᱡ ᱠᱟᱛᱮ᱾ ᱦᱮᱡ ᱠᱟᱛᱮ ᱫᱟᱠᱟ ᱞᱤᱧ ᱞᱩ ᱟᱢᱟ, ᱦᱮᱸ? ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱵᱟᱹᱵᱩ ᱟᱹᱜᱩ᱾ ᱵᱮᱵᱥᱟᱱᱤ ᱵᱮᱵᱥᱟᱱᱤ ᱜᱚᱨᱚᱢ ᱵᱩᱡᱷᱟᱹᱜ ᱠᱟᱱᱟ᱾ ᱫᱚ ᱵᱟᱹᱧ ᱚᱯᱷ ᱟᱠᱟᱫᱟ, ᱯᱷᱮᱱ ᱨᱮᱱᱟᱜ ᱥᱟᱰᱮ ᱦᱚᱭᱛᱳ ᱯᱮ ᱟᱸᱡᱚᱢᱮᱫ ᱜᱮᱭᱟ᱾ ᱯᱷᱮᱱ ᱚᱯᱷ ᱜᱮ ᱵᱟᱝ ᱜᱟᱱᱚᱜ ᱠᱟᱱᱟ, ᱢᱤᱫ ᱜᱷᱟᱹᱲᱤᱡ ᱚᱯᱷᱟ ᱢᱟᱱᱮ ᱜᱮ ᱯᱩᱨᱟᱹ ᱩᱫᱽᱜᱟᱹᱨ ᱛᱮᱢ ᱞᱚᱦᱚᱫ ᱪᱟᱵᱟᱜᱼᱟ ᱜᱚᱴᱟ ᱦᱚᱲᱢᱚ᱾ ᱛᱚ ᱪᱟᱞᱟᱣ ᱦᱮᱡ ᱛᱮᱜᱮ ᱯᱩᱨᱟᱹ ᱩᱫᱽᱜᱟᱹᱨ ᱪᱟᱵᱟᱜᱼᱟ᱾ ᱛᱚ ᱴᱷᱤᱠ ᱜᱮᱭᱟ, ᱟᱹᱜᱩ ᱦᱩᱭ ᱞᱮᱱ ᱜᱮ᱾ ᱫᱟᱠᱟ ᱩᱛᱩ ᱠᱚᱫᱚ ᱡᱚᱛᱚ ᱜᱮ ᱦᱩᱭ ᱠᱟᱱᱟ ᱦᱟᱸᱜ, ᱠᱷᱟᱹᱞᱤ ᱦᱮᱡ ᱠᱟᱛᱮ ᱫᱟᱠᱟᱧ ᱞᱩᱣᱟᱭ ᱠᱷᱟᱱ ᱜᱮ ᱦᱩᱭᱩᱜᱼᱟ᱾ ᱱᱚᱜᱼᱚᱭ ᱩᱰᱩᱝ ᱠᱟᱹᱱᱟᱹᱧ᱾ ᱟᱨ ᱪᱮᱫ ᱥᱤᱛᱩᱝ ᱠᱟᱱᱟ ᱵᱟᱵᱟᱨᱮ, ᱯᱩᱨᱟᱹ ᱡᱟᱨᱚᱞ ᱡᱟᱨᱚᱞ ᱥᱤᱛᱩᱝ᱾ ᱢᱤᱫ ᱫᱤᱱ ᱞᱟᱦᱟ ᱫᱟᱜ ᱠᱮᱫᱟᱭ ᱟᱞᱮ ᱥᱮᱫ, ᱟᱨ ᱢᱟᱱᱮ ᱵᱮᱥᱤ ᱡᱳᱨ ᱛᱮᱫᱚ ᱵᱟᱭ ᱫᱟᱜ ᱠᱟᱫᱟ, ᱚᱱᱟ ᱨᱮᱱᱟᱜ ᱟᱨᱚ ᱯᱩᱨᱟᱹ ᱜᱩᱢᱴᱟᱹᱱᱤ ᱵᱩᱡᱷᱟᱹᱜ ᱠᱟᱱᱟ᱾ ᱱᱚᱣᱟ ᱜᱚᱞᱤ ᱛᱮᱫᱚ ᱩᱱᱟᱹᱜ ᱜᱟᱹᱰᱤ ᱵᱟᱝ ᱦᱤᱡᱩᱜᱼᱟ, ᱛᱚ ᱴᱷᱤᱠ ᱜᱮᱭᱟ᱾ ᱟᱨ ᱨᱳᱰ ᱨᱤᱧ ᱨᱟᱠᱟᱵ ᱞᱮᱱᱠᱷᱟᱱ ᱦᱟᱸᱜ ᱫᱚ, ᱨᱳᱰ ᱤᱧ ᱨᱟᱠᱟᱵ ᱞᱮᱱᱠᱷᱟᱱ ᱩᱱ ᱫᱚ ᱦᱟᱸᱜ ᱜᱟᱹᱰᱤ ᱥᱟᱨᱟᱫᱤᱱ ᱦᱤᱡᱩᱜᱼᱟ, ᱩᱱ ᱫᱚ ᱵᱷᱤᱰᱤᱭᱳ ᱵᱟᱹᱧ ᱵᱮᱱᱟᱣᱟ᱾ ᱢᱤᱫ ᱫᱷᱟᱣ ᱨᱮ ᱟᱹᱜᱩ ᱠᱟᱛᱮ, ᱟᱹᱜᱩ ᱥᱚᱢᱚᱭ ᱦᱟᱸᱜ᱾ ᱱᱩᱭ ᱪᱟᱞᱟᱜ ᱠᱟᱱᱟᱭ ᱥᱤᱛᱩᱝ ᱥᱤᱛᱩᱝ ᱯᱩᱨᱟᱹ᱾ ᱡᱟ ᱜᱚᱨᱚᱢ ᱠᱟᱱᱟ ᱥᱮ, ᱠᱟᱹᱢᱤ ᱢᱟ ᱪᱟᱞᱟᱜ ᱜᱮ ᱦᱩᱭᱩᱜᱼᱟ, ᱡᱟᱦᱟᱸ ᱛᱤᱱᱟᱹᱜ ᱥᱤᱛᱩᱝ ᱜᱚᱨᱚᱢ ᱠᱚᱨᱟᱣ ᱛᱮᱱᱟᱜ ᱪᱮᱫ ᱦᱚᱸ ᱵᱟᱹᱱᱩᱜᱼᱟ, ᱥᱚᱢᱚᱭ ᱨᱮ ᱠᱟᱹᱢᱤ ᱦᱩᱭᱩᱜᱼᱟ᱾ ᱡᱚᱛᱚ ᱦᱚᱲᱟᱜ ᱜᱮ ᱠᱟᱹᱢᱤ ᱫᱚ ᱦᱩᱭᱩᱜ ᱜᱮᱭᱟ᱾ ᱛᱚ ᱜᱟᱛᱮ ᱠᱚ, ᱱᱚᱜᱼᱚᱭ ᱯᱷᱟᱭᱱᱟᱞᱤ ᱯᱩᱨᱟᱹ ᱡᱷᱚᱛᱚ ᱠᱤᱪᱷᱩ ᱠᱟᱹᱢᱤ ᱦᱩᱭ ᱠᱟᱱ ᱛᱤᱧᱟ᱾ ᱛᱚ ᱛᱩᱯᱩ ᱠᱚ ᱯᱩᱨᱟᱹ ᱠᱚᱢᱯᱞᱤᱴ ᱦᱩᱭ ᱠᱟᱱ ᱛᱤᱧᱟ, ᱥᱩᱫᱷᱩ ᱡᱚᱢ ᱵᱟᱹᱠᱤ ᱢᱮᱱᱟᱜ ᱛᱤᱧᱟ᱾ ᱟᱨ ᱵᱟᱹᱵᱩ ᱫᱚ ᱢᱟᱱᱮ ᱥᱠᱩᱞ ᱠᱷᱚᱱᱟᱜ ᱦᱮᱡ ᱠᱟᱛᱮ ᱛᱩᱯᱩ ᱡᱚᱢ ᱦᱚᱪᱚ ᱠᱟᱛᱮ ᱯᱟᱲᱦᱟᱜ ᱤᱧ ᱠᱩᱞ ᱠᱟᱫᱮᱭᱟ᱾ ᱟᱨ ᱩᱱᱤ ᱫᱚ ᱥᱮᱛᱟᱜ ᱵᱮᱲᱟ ᱫᱚ ᱡᱮᱦᱮᱛᱩ ᱥᱠᱩᱞ ᱦᱩᱭᱩᱜ ᱠᱟᱱ ᱛᱟᱠᱚᱣᱟ, ᱟᱨ ᱢᱟᱱᱮ ᱥᱠᱩᱞ ᱠᱷᱚᱱᱟᱜ ᱦᱮᱡ ᱠᱟᱛᱮ ᱱᱤᱛᱚᱜ ᱜᱮ ᱢᱟᱱᱮ ᱯᱨᱟᱭᱵᱷᱮᱴ ᱛᱟᱭ, ᱟᱨ ᱛᱟᱨᱟᱥᱤᱧ ᱵᱮᱲᱟ ᱫᱚ ᱦᱟᱸᱜ ᱮᱴᱟᱜ ᱠᱚ ᱯᱟᱲᱦᱟᱣ ᱠᱚᱣᱟ, ᱚᱱᱟ ᱠᱷᱟᱹᱛᱤᱨ ᱜᱮ ᱱᱤᱛᱚᱜ ᱜᱮᱠᱚ ᱴᱟᱭᱤᱢ ᱟᱠᱟᱫ ᱠᱚᱣᱟ᱾ ᱚᱱᱟ ᱦᱚᱸ ᱵᱷᱟᱜᱮ ᱠᱟᱱ ᱜᱮᱭᱟ, ᱥᱠᱩᱞ ᱠᱷᱚᱱᱟᱜ ᱦᱮᱡ ᱠᱟᱛᱮ ᱛᱩᱯᱩ ᱡᱚᱢ ᱠᱟᱛᱮ ᱯᱟᱲᱦᱟᱜ ᱮ ᱪᱟᱞᱟᱜ ᱠᱟᱱᱟ, 12ᱴᱟ ᱠᱷᱟᱱ ᱜᱮ ᱦᱤᱡᱩᱜ ᱟᱭ, ᱞᱚᱜᱚᱱ ᱜᱮ ᱪᱷᱩᱴᱤᱜ ᱠᱟᱱ ᱛᱟᱠᱚᱣᱟ᱾ ᱛᱚ ᱦᱮᱡ ᱠᱟᱛᱮ ᱡᱟᱹᱯᱤᱫ ᱮ ᱧᱟᱢᱟ᱾ ᱴᱷᱤᱠ ᱜᱮᱭᱟ, ᱱᱤᱛᱚᱜ ᱫᱚ ᱟᱫᱚ ᱪᱮᱫ ᱦᱚᱸ ᱵᱟᱹᱧ ᱞᱟᱹᱭᱫᱟ, ᱛᱟᱨᱟᱥᱤᱧ ᱵᱮᱲᱟ ᱵᱚᱱ ᱧᱟᱯᱟᱢᱟ᱾ ᱵᱟᱹᱵᱩ ᱦᱮᱡ ᱞᱮᱱᱠᱷᱟᱱ ᱜᱮ ᱩᱱᱤᱧ ᱡᱟᱹᱯᱤᱫ ᱦᱚᱪᱚᱭᱮᱭᱟ ᱦᱟᱸᱜ, ᱵᱟᱠᱷᱟᱱ ᱩᱱ ᱢᱟᱨᱟᱝ ᱥᱤᱛᱩᱝ ᱪᱮᱫ ᱪᱤᱠᱟᱹᱭᱟ, ᱠᱷᱟᱹᱞᱤ ᱫᱟᱹᱲ ᱟᱹᱪᱩᱨᱚᱜᱼᱟᱭ ᱵᱟᱝᱠᱷᱟᱱ ᱦᱟᱸᱜ᱾ ᱛᱚ ᱴᱷᱤᱠ ᱜᱮᱭᱟ, ᱛᱚᱵᱮ ᱱᱤᱛᱚᱜ ᱫᱚ ᱱᱚᱝᱠᱟ ᱜᱮ, ᱛᱚ ᱫᱷᱤᱱᱟᱹᱝ ᱵᱚᱱ ᱧᱟᱯᱟᱢᱟ᱾ ᱞᱮ ᱧᱩᱭᱫᱟ ᱡᱚᱛᱚ ᱦᱚᱲ ᱱᱚᱣᱟ ᱫᱷᱟᱨᱮ ᱨᱮ᱾ ᱤᱧ ᱫᱚ ᱱᱚᱜᱼᱚᱭ ᱴᱟᱹᱴᱭᱟᱹᱧ ᱟᱹᱜᱩ ᱠᱟᱱᱟ᱾ ᱵᱟᱭᱨᱮ ᱨᱮᱞᱮ ᱫᱩᱲᱩᱵ ᱠᱟᱱᱟ, ᱵᱟᱭᱨᱮ ᱨᱮᱫᱚ ᱟᱹᱰᱤ ᱪᱮᱦᱨᱟ ᱦᱚᱭ ᱫᱟᱭ᱾ ᱟᱨ ᱨᱩᱢ ᱵᱷᱤᱛᱤᱨ ᱫᱚ ᱫᱚᱢᱮ ᱞᱚᱞᱚ ᱜᱮ ᱵᱩᱡᱷᱟᱹᱜ ᱠᱟᱱᱟ, ᱯᱟᱝᱠᱷᱟ ᱨᱮᱱᱟᱜ ᱦᱚᱭ ᱠᱚ ᱞᱚᱞᱚ ᱜᱮ᱾ ᱟᱨ ᱫᱟᱨᱮ ᱯᱟᱞᱟ ᱦᱚᱭ ᱫᱚ ᱟᱹᱰᱤ ᱱᱟᱯᱟᱭ ᱵᱩᱡᱷᱟᱹᱜ ᱠᱟᱱᱟ, ᱨᱮᱭᱟᱲ ᱜᱮ᱾ ᱱᱩᱭ ᱵᱟᱹᱵᱩᱧ ᱟᱹᱜᱩ ᱦᱚᱴᱚ ᱠᱟᱭ ᱠᱟᱱᱟ, ᱛᱮᱦᱮᱧ ᱫᱚ ᱰᱨᱚᱭᱤᱝ ᱠᱞᱟᱥ ᱢᱮᱱᱟᱜ ᱛᱟᱭᱟ᱾ ᱟᱨ ᱦᱚᱞᱟᱱᱟᱜ ᱵᱷᱤᱰᱤᱭᱳ ᱫᱚ ᱵᱟᱹᱧ ᱠᱚᱱᱴᱤᱱᱤᱭᱩ ᱫᱟᱲᱮᱭᱟᱫᱟ, ᱛᱚ ᱠᱷᱩᱵ ᱜᱮ ᱠᱷᱟᱨᱟᱯᱤᱧ ᱵᱩᱡᱷᱟᱹᱣᱮᱫ ᱛᱟᱦᱮᱸᱫ ᱜᱚᱨᱚᱢ ᱛᱮ᱾ ᱪᱚᱞᱚ, ᱟᱨ ᱱᱩᱠᱩ ᱜᱤᱫᱽᱨᱟᱹ ᱫᱚᱠᱚ ᱪᱷᱩᱴᱤᱭᱮᱱᱟ, ᱥᱮᱛᱟᱜ ᱥᱠᱩᱞ ᱠᱟᱜ ᱠᱚᱣᱟ ᱠᱚ᱾ ᱥᱮᱛᱟᱜ ᱥᱠᱩᱞ ᱜᱮ ᱵᱷᱟᱹᱜᱤᱭᱟ, ᱡᱟ ᱜᱚᱨᱚᱢ ᱠᱟᱱᱟ ᱥᱮ᱾ ᱴᱷᱤᱠ ᱜᱮᱭᱟ, ᱱᱩᱭ ᱫᱚᱦᱚ ᱦᱚᱴᱚ ᱠᱟᱭ ᱜᱮ, ᱫᱚᱦᱚ ᱦᱚᱴᱚ ᱠᱟᱫᱮᱭᱟ᱾ ᱟᱨ ᱱᱚᱜᱼᱚᱭ ᱡᱟ ᱜᱚᱨᱚᱢ ᱵᱩᱡᱷᱟᱹᱜ ᱠᱟᱱᱟ, ᱢᱟᱱᱮ ᱱᱚᱜᱼᱚᱭ ᱨᱩᱢᱤᱧ ᱦᱮᱡ ᱮᱱᱟ, ᱛᱚ ᱱᱚᱜᱼᱚᱭ ᱪᱮᱫ ᱞᱮᱠᱟ ᱩᱫᱽᱜᱟᱹᱨ ᱪᱟᱵᱟᱭᱮᱱᱟ ᱢᱤᱫ ᱜᱷᱟᱹᱲᱤ ᱛᱮᱜᱮ᱾ ᱛᱚ ᱛᱮᱦᱮᱧ ᱫᱚ ᱯᱩᱨᱟᱹ ᱥᱤᱛᱩᱝ ᱦᱚᱸ ᱵᱟᱭ ᱥᱤᱛᱩᱝ ᱮᱫᱟ, ᱯᱩᱨᱟᱹ ᱢᱟᱱᱮ ᱜᱩᱢᱴᱟᱹᱱᱤ, ᱠᱷᱩᱵ ᱜᱩᱢᱴᱟᱹᱱᱤ ᱜᱮ ᱫᱚᱦᱚ ᱠᱟᱫᱟᱭ, ᱚᱠᱟ ᱞᱮᱠᱟ ᱪᱚ ᱵᱩᱡᱷᱟᱹᱜ ᱠᱟᱱᱟ᱾ ᱛᱚ ᱨᱤᱢᱤᱞ ᱨᱤᱢᱤᱞ ᱟᱠᱟᱫᱟᱭ, ᱫᱟᱜ ᱦᱚᱸ ᱵᱟᱭ ᱫᱟᱜ ᱮᱫᱟ᱾